ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱷᱚᱲᱚᱜᱽᱯᱩᱨ ᱴᱟᱣᱩᱱ ᱫᱤᱥᱚᱢ ᱡᱟᱦᱮᱨ ᱜᱟᱲ ᱨᱮ ᱮᱥᱮᱠᱟ ᱚᱞ ᱤᱛᱩᱱ ᱟᱥᱲᱟ ᱠᱩᱨᱩᱢᱩᱴᱩ ᱛᱮ ᱵᱷᱟᱹᱨᱤ ᱵᱷᱚᱨᱚᱢ ᱛᱟᱞᱟᱛᱮ ᱵᱟᱦᱟ ᱵᱚᱸᱜᱟ ᱦᱩᱭ ᱯᱟᱨᱚᱢ ᱮᱱᱟ᱾ ᱯᱷᱟᱹᱜᱩᱱ ᱫᱚ ᱥᱟᱹᱜᱩᱱ ᱟᱱᱟᱜ ᱪᱟᱸᱫᱚ᱾ ᱯᱷᱟᱹᱜᱩᱱ ᱫᱚ ᱟᱨᱦᱚᱸ ᱱᱟᱣᱟ ᱠᱟᱨᱛᱮ ᱢᱟᱹᱱᱢᱤ ᱡᱤᱭᱚᱱ ᱨᱮ ᱥᱮᱴᱮᱨᱟ, ᱢᱟᱹᱱᱢᱤ ᱡᱤᱭᱚᱱ ᱨᱮ ᱨᱟᱹᱥᱠᱟᱹᱭ ᱯᱚᱨᱠᱮᱫᱟ᱾ ᱫᱟᱨᱮ ᱱᱟᱹᱲᱤ, ᱪᱮᱬᱮ ᱪᱩᱯᱲᱤ, ᱡᱤᱵᱽ ᱡᱤᱭᱟᱹᱞᱤ ᱥᱟᱱᱟᱢ ᱠᱚᱴᱷᱮᱱ ᱜᱮ ᱯᱷᱟᱹᱜᱩᱱ ᱫᱚ ᱥᱟᱹᱜᱩᱱ ᱟᱱᱟᱜ ᱜᱮ᱾ ᱯᱷᱟᱹᱜᱩᱱ ᱨᱮᱫᱚ ᱧᱮᱞᱚᱜᱼᱟ, ᱫᱟᱨᱮ ᱥᱟᱠᱟᱢ ᱡᱷᱟᱲᱜᱟᱜᱼᱟ, ᱱᱟᱣᱟ ᱥᱟᱠᱟᱢ ᱥᱟᱜᱮᱱᱚᱜᱼᱟ᱾ ᱱᱟᱣᱟ ᱥᱟᱠᱟᱢ ᱥᱟᱜᱮᱱ ᱥᱟᱶ ᱥᱟᱶᱛᱮ ᱟᱨᱦᱚᱸ ᱵᱟᱦᱟ ᱵᱟᱦᱟᱜᱼᱟ, ᱵᱟᱦᱟ ᱵᱷᱩᱴᱩᱜᱚᱜᱼᱟ, ᱵᱟᱦᱟ ᱢᱩᱦᱤᱜᱼᱟ᱾ ᱧᱮᱞᱚᱜᱼᱟ ᱫᱷᱟᱹᱨᱛᱤ ᱫᱤᱥᱚᱢ ᱢᱩᱨᱩᱫ ᱵᱟᱦᱟ, ᱮᱫᱮᱞ ᱵᱟᱦᱟ, ᱢᱟᱛᱠᱚᱢ, ᱥᱟᱨᱡᱚᱢ, ᱤᱪᱟᱹᱜ ᱵᱟᱦᱟᱛᱮ ᱟᱹᱰᱤ ᱱᱟᱯᱟᱭ, ᱟᱹᱰᱤ ᱢᱚᱡᱽ ᱥᱟᱡᱟᱣ ᱥᱟᱯᱲᱟᱣ ᱠᱚᱜᱼᱟ᱾ ᱱᱚᱣᱟ ᱯᱷᱟᱹᱜᱩᱱ ᱨᱮᱜᱮ ᱫᱟᱨᱟᱭᱟ ᱟᱵᱚᱱᱟᱜ ᱱᱟᱯᱟᱭ ᱵᱚᱸᱜᱟ ᱵᱩᱨᱩ, ᱵᱟᱦᱟ ᱵᱚᱸᱜᱟ, ᱵᱟᱦᱟ ᱯᱚᱨᱚᱵᱽ᱾ ᱚᱱᱠᱟᱜᱮ ᱧᱮᱞ ᱟᱠᱟᱱᱟ, ᱟᱛᱳ ᱰᱤᱦᱟᱹᱛ ᱢᱟ ᱦᱮᱸᱜᱮ, ᱵᱟᱡᱟᱨ ᱥᱟᱦᱟᱨ ᱠᱚᱨᱮ ᱦᱚᱸ ᱱᱚᱝᱠᱟᱜᱮ ᱵᱟᱦᱟ ᱯᱚᱨᱚᱵᱽ ᱠᱚ ᱢᱟᱱᱟᱣ ᱵᱟᱛᱟᱣ ᱮᱫᱟ᱾ ᱚᱱᱠᱟᱜᱮ ᱧᱮᱞ ᱮᱱᱟ ᱯᱚᱥᱪᱤᱢ ᱢᱮᱫᱽᱱᱤᱯᱩᱨ ᱨᱮᱱᱟᱜ ᱠᱷᱚᱲᱚᱜᱽᱯᱩᱨ ᱨᱮ, ᱴᱟᱣᱩᱱ ᱨᱮ, ᱚᱸᱰᱮ ᱵᱟᱦᱟ ᱵᱚᱸᱜᱟ ᱟᱹᱰᱤ ᱱᱟᱯᱟᱭ ᱥᱟᱺᱦᱤᱡ ᱠᱚ ᱥᱟᱹᱦᱤ ᱡᱩᱦᱤ ᱞᱮᱫᱼᱟ᱾ ᱚᱠᱚᱭ ᱞᱟᱹᱭᱟ ᱡᱮ ᱱᱮᱛᱟᱨ ᱫᱚ ᱟᱛᱳ ᱚᱲᱟᱜ ᱵᱟᱹᱜᱤ ᱠᱟᱛᱮ ᱡᱟᱦᱟᱸᱭ ᱥᱟᱦᱟᱨ ᱵᱟᱡᱟᱨ ᱨᱮᱠᱚ ᱦᱮᱡ ᱟᱠᱟᱱᱟ, ᱟᱠᱚᱣᱟᱜ ᱞᱟᱭᱼᱞᱟᱠᱪᱟᱨ ᱠᱚ ᱦᱤᱲᱤᱧ ᱮᱫᱟ, ᱟᱠᱚᱣᱟᱜ ᱵᱚᱸᱜᱟ ᱵᱩᱨᱩ ᱠᱚ ᱦᱤᱲᱤᱧᱮᱫ ᱠᱚᱣᱟ? ᱚᱱᱟ ᱫᱚ ᱟᱨ ᱛᱮᱦᱮᱧᱟᱜ ᱫᱤᱱ ᱨᱮᱫᱚ ᱟᱫᱚ ᱮᱠᱟᱞ ᱵᱟᱝ ᱥᱟᱹᱨᱤᱭᱟ᱾ ᱚᱱᱠᱟ ᱜᱮ ᱧᱮᱞ ᱮᱱᱟ ᱡᱟᱦᱟᱸ ᱠᱷᱚᱲᱚᱜᱽᱯᱩᱨ ᱱᱟᱜᱟᱨ ᱨᱮ ᱡᱟᱦᱟᱸ ᱟᱹᱰᱤ ᱞᱮᱛᱟᱲ ᱟᱹᱰᱤ ᱟᱭᱢᱟ ᱥᱮᱨᱢᱟ ᱠᱷᱚᱱ ᱡᱟᱦᱟᱸ ᱵᱟᱦᱟ ᱵᱚᱸᱜᱟ ᱦᱩᱭᱩᱜ ᱠᱟᱱ ᱛᱟᱦᱮᱱᱟ, ᱚᱸᱰᱮ ᱱᱮᱥ ᱦᱚᱸ ᱱᱚᱣᱟ ᱢᱟᱨᱪ ᱪᱟᱸᱫᱳ ᱨᱮᱱᱟᱜ 3 ᱢᱟᱹᱦᱤᱛ ᱦᱤᱞᱳᱜ ᱚᱸᱰᱮᱱ ᱠᱚ ᱟᱹᱫᱤᱵᱟᱹᱥᱤ ᱥᱟᱱᱛᱟᱲ ᱠᱚ ᱵᱟᱦᱟ ᱵᱚᱸᱜᱟ ᱠᱚ ᱥᱟᱹᱦᱤ ᱡᱩᱦᱤ ᱞᱮᱫᱼᱟ᱾ ᱟᱨ ᱚᱱᱟ ᱵᱟᱦᱟ ᱵᱚᱸᱜᱟ ᱚᱠᱟ ᱞᱮᱠᱟ ᱠᱚ ᱥᱟᱹᱦᱤ ᱡᱩᱦᱤ ᱞᱮᱫᱼᱟ, ᱚᱸᱰᱮᱱᱟᱜ ᱚᱸᱰᱮ ᱱᱟᱜᱟᱢ ᱪᱮᱫ ᱞᱮᱠᱟ, ᱚᱸᱰᱮᱱ ᱠᱚᱣᱟᱜ ᱥᱮᱞᱮᱫ ᱚᱠᱟ ᱞᱮᱠᱟ, ᱚᱱᱟ ᱠᱚ ᱱᱟᱯᱟᱭ ᱰᱚᱜᱚᱨ ᱟᱛᱮᱫ ᱜᱮ ᱟᱵᱚ ᱱᱮ ᱥᱚᱦᱚᱨ ᱥᱮᱴᱮᱨ ᱟᱠᱟᱫ ᱵᱚᱱᱟᱭ᱾ ᱟᱵᱚ ᱡᱷᱟᱲᱜᱨᱟᱢ ᱠᱷᱚᱱ ᱯᱚᱥᱪᱤᱢ ᱢᱮᱫᱽᱱᱤᱯᱩᱨ ᱨᱮ ᱥᱚᱦᱚᱨ ᱥᱮᱴᱮᱨ ᱠᱟᱛᱮᱫ ᱟᱵᱚᱨᱮᱱ ᱜᱮ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱫᱮᱞᱟ ᱮᱱᱠᱷᱟᱱ ᱚᱱᱟ ᱠᱚᱜᱮ ᱵᱚᱱ ᱧᱮᱞ ᱜᱚᱫ ᱞᱮᱜᱮ, ᱟᱸᱡᱚᱢ ᱜᱚᱫ ᱞᱮᱜᱮ᱾ ᱢᱟᱪᱟᱱ ᱪᱮᱛᱟᱱ ᱨᱮ ᱤᱢᱤᱰᱤᱭᱮᱴ ᱦᱤᱡᱩᱜ ᱢᱮᱥᱮ᱾ ᱥᱚᱵᱤᱛᱟ ᱦᱮᱢᱵᱨᱚᱢ, ᱛᱟᱨᱟᱥ ᱡᱳᱛᱤ ᱢᱩᱨᱢᱩ, ᱟᱹᱵᱤᱱ ᱡᱟᱦᱟᱸ ᱨᱮᱜᱮ ᱢᱮᱱᱟᱜ ᱵᱤᱱᱟ, ᱥᱚᱸᱜᱮ ᱱᱚᱰᱮ ᱥᱴᱮᱡ ᱨᱮᱵᱤᱱ ᱦᱤᱡᱩᱜᱼᱟ᱾ ᱟᱨ ᱥᱳᱱᱟᱞᱤ ᱥᱚᱨᱮᱱ, ᱟᱢ ᱡᱟᱦᱟᱸ ᱨᱮᱜᱮ ᱢᱮᱱᱟᱢᱟ, ᱱᱚᱰᱮ ᱥᱴᱮᱡ ᱨᱮ ᱦᱤᱡᱩᱜ ᱢᱮ᱾ এখন আমাদের সামনে স্যারের একটু ব্যস্ততার মধ্যে আমাদের সামনে এসেছেন, আমাদের কথা রেখেছেন। ওনাকে এই অনুষ্ঠানটা কেমন লাগছে একটু এক দুটো কথা বলার জন্য অনুরোধ করছি। এই মহান উৎসব যে অর্গানাইজ করেছে আমাদের ভাইয়েরা বোনেরা, যদি না আসতাম খুব বড় একটা জিনিস মিস করতাম। ᱚᱨᱜᱟᱱᱟᱭᱡᱟᱨ ᱧᱩᱛᱩᱢ ᱫᱚ ᱵᱟᱥᱩᱫᱮᱵ ᱥᱚᱨᱮᱱ, ᱟᱹᱛᱩ ᱫᱚ ᱛᱟᱹᱞᱤᱧ ᱜᱷᱟᱴᱥᱤᱞᱟ, ᱩᱯᱚᱨ ᱯᱟᱣᱲᱟ ᱟᱹᱛᱩ, ᱟᱹᱛᱩ ᱧᱩᱛᱩᱢ ᱜᱷᱟᱴᱥᱤᱞᱟ᱾ ᱟᱨ ᱠᱷᱚᱲᱚᱜᱽᱯᱩᱨ ᱨᱮ DRM office ᱨᱮ as a Chief Welfare Inspector ᱯᱚᱫᱽ ᱨᱮᱞᱤᱧ ᱠᱟᱹᱢᱤ ᱠᱟᱱᱟ᱾ ᱟᱨ ᱱᱚᱣᱟ ᱵᱟᱦᱟ ᱵᱚᱸᱜᱟ ᱠᱚᱢᱤᱴᱤ, ᱟᱞᱮᱭᱟᱜ ᱮᱥᱮᱠᱟ ᱠᱚᱢᱤᱴᱤ ᱠᱷᱚᱲᱚᱜᱽᱯᱩᱨ ᱨᱮ ᱢᱮᱱᱟᱜᱼᱟ᱾ ᱟᱨ ᱱᱚᱰᱮ ᱵᱟᱦᱟ ᱵᱚᱸᱜᱟ ᱥᱮ ᱟᱵᱚᱣᱟᱜ ᱥᱟᱱᱛᱟᱲᱟᱜ ᱡᱟᱦᱟᱸ ᱛᱤᱱᱟᱹᱜ ᱞᱟᱭ ᱞᱟᱠᱪᱟᱨ ᱡᱟᱦᱟᱸ ᱜᱮ ᱢᱮᱱᱟᱜᱼᱟ, ᱥᱚᱝᱥᱠᱨᱤᱛᱤ ᱥᱮ ᱚᱞ ᱪᱤᱠᱤ ᱦᱩᱭᱮᱱ ᱥᱮ ᱡᱟᱦᱟᱱᱟᱜ ᱜᱮ ᱚᱞ, ᱚᱱᱟ ᱦᱤᱥᱟᱹᱵ ᱫᱚ ᱟᱞᱮᱭᱟᱜ ᱚᱞ ᱤᱛᱩᱱ ᱟᱥᱲᱟ ᱱᱚᱰᱮ ᱦᱚᱸ ᱪᱟᱞᱟᱜ ᱠᱟᱱᱟ᱾ ᱟᱨ ᱚᱞ ᱪᱤᱠᱤ ᱛᱮ ᱡᱚᱛᱚ ᱥᱟᱱᱟᱢ ᱜᱤᱫᱽᱨᱟᱹ ᱠᱚ, ᱵᱟᱹᱦᱩ ᱠᱚ, ᱡᱟᱦᱟᱸᱭ ᱜᱮ ᱦᱟᱲᱟᱢ ᱫᱩᱲᱩᱢ ᱡᱚᱛᱚ ᱞᱮ ᱯᱟᱲᱦᱟᱜ ᱠᱟᱱᱟ᱾ ᱟᱨ ᱱᱚᱣᱟ ᱞᱳᱠᱟᱞ ᱨᱮ ᱡᱟᱦᱟᱸ ᱛᱤᱱᱟᱹᱜ ᱟᱹᱛᱩ ᱠᱚ ᱢᱮᱱᱟᱜᱼᱟ, ᱚᱱᱟ ᱟᱹᱛᱩ ᱨᱮᱱᱟᱜ ᱥᱮᱱᱴᱟᱨ ᱱᱚᱰᱮ ᱠᱷᱚᱲᱚᱜᱽᱯᱩᱨ ᱜᱮ ᱦᱩᱭᱩᱜ ᱠᱟᱱᱟ᱾ ᱟᱞᱮ ᱥᱟᱱᱟᱢ ᱢᱮᱥᱟ ᱟᱹᱰᱤ ᱢᱤᱞᱤᱢᱤᱥᱤ ᱛᱮ ᱢᱮᱱᱟᱜ ᱞᱮᱭᱟ᱾ ᱟᱨ ᱟᱵᱚᱣᱟᱜ ᱥᱟᱱᱛᱟᱲᱟᱜ ᱡᱟᱹᱛᱤ, ᱫᱷᱚᱨᱚᱢ, ᱞᱟᱭᱼᱞᱟᱠᱪᱟᱨ ᱥᱟᱱᱟᱢ ᱠᱚ ᱵᱟᱧᱪᱟᱣ ᱞᱟᱹᱜᱤᱫ ᱥᱟᱱᱟᱢ ᱠᱚ, ᱠᱩᱲᱤ ᱠᱚ, ᱠᱚᱲᱟ ᱠᱚ, ᱥᱟᱱᱟᱢ ᱠᱚ ᱢᱤᱞᱟᱹᱣ ᱠᱟᱛᱮᱫ ᱢᱤᱫ ᱦᱚᱨ ᱢᱤᱫ ᱰᱟᱦᱟᱨ ᱛᱮ ᱛᱟᱲᱟᱢ ᱠᱟᱛᱮᱫ ᱥᱚᱢᱚᱭ ᱵᱟᱞᱮ ᱧᱟᱢ ᱨᱮᱦᱚᱸ, ᱢᱟᱱᱮ ᱡᱟᱦᱟᱸ ᱜᱮ ᱥᱚᱢᱚᱭ ᱞᱮ ᱧᱟᱢᱟ, ᱪᱮᱥᱴᱟ ᱠᱟᱛᱮᱫ ᱪᱷᱩᱴᱤ ᱠᱚᱦᱚᱸ ᱚᱠᱟ ᱚᱠᱟ ᱫᱚᱞᱮ ᱦᱟᱛᱟᱣᱟ᱾ ᱢᱮᱱᱠᱷᱟᱱ ᱟᱵᱚᱣᱟᱜ ᱪᱤᱠᱷᱱᱟᱹ, ᱥᱟᱱᱛᱟᱲᱟᱜ ᱪᱤᱠᱷᱱᱟᱹ ᱱᱚᱣᱟ ᱫᱚᱦᱚ ᱞᱟᱹᱜᱤᱫ ᱟᱞᱮ ᱦᱚᱸ ᱥᱤᱧ ᱧᱤᱫᱟᱹ ᱱᱚᱣᱟ ᱨᱮᱞᱮ ᱛᱟᱦᱮᱱᱟ ᱠᱩᱨᱩᱢᱩᱴᱩ ᱨᱮ, ᱡᱮᱢᱚᱱ ᱟᱵᱚ ᱥᱟᱱᱛᱟᱲ ᱱᱚᱣᱟ ᱵᱟᱧᱪᱟᱣ ᱠᱟᱛᱮ ᱵᱚᱱ ᱫᱚᱦᱚᱭ ᱢᱟ ᱟᱨ ᱤᱭᱩᱱᱤᱴᱤ ᱨᱮᱵᱚᱱ ᱛᱟᱦᱮᱱ ᱢᱟ᱾ ᱟᱨ ᱱᱚᱝᱠᱟ ᱜᱮ ᱮᱴᱟᱜ ᱡᱟᱹᱛ ᱥᱟᱞᱟᱜ ᱥᱚᱢᱟᱱ ᱪᱷᱮᱛᱨᱚ ᱨᱮ ᱯᱟᱲᱦᱟᱭ ᱥᱟᱛ ᱥᱟᱛ ᱟᱵᱚᱣᱟᱜ ᱥᱚᱝᱥᱠᱨᱤᱛᱤ ᱥᱮ ᱡᱟᱦᱟᱱᱟᱜ ᱨᱮᱦᱚᱸ ᱮᱴᱟᱜ ᱡᱟᱹᱛ ᱠᱷᱚᱱ ᱡᱮᱢᱚᱱ ᱞᱟᱦᱟ ᱨᱮᱜᱮ ᱵᱚᱱ ᱛᱟᱦᱮᱱ ᱢᱟ, ᱟᱵᱚ ᱟᱞᱚ ᱠᱚ ᱠᱚᱞᱥᱟ ᱢᱟᱜᱟᱞ ᱢᱟᱵᱟ᱾ ᱱᱚᱣᱟ ᱞᱟᱹᱜᱤᱫ ᱥᱟᱱᱟᱢ ᱠᱚ ᱠᱩᱨᱩᱢᱩᱴᱩ ᱨᱮᱜᱮ ᱞᱮ ᱛᱟᱦᱮᱱᱟ᱾ ᱟᱵᱚᱨᱤᱱ ᱡᱟᱦᱟᱸᱭ ᱟᱭᱳ ᱦᱚᱲ ᱠᱚ ᱡᱟᱦᱟᱸᱭ ᱢᱮᱱᱟᱜ ᱠᱚᱣᱟ, ᱠᱩᱲᱤ ᱦᱚᱯᱚᱱ ᱠᱚ ᱡᱟᱦᱟᱸᱭ ᱚᱲᱟᱜ ᱨᱮ ᱛᱟᱦᱮᱸ ᱫᱚᱨᱠᱟᱨ, ᱢᱮᱱᱠᱷᱟᱱ ᱱᱚᱰᱮ ᱵᱟᱦᱟ ᱵᱚᱸᱜᱟ ᱠᱚᱢᱤᱴᱤ ᱨᱮ, ᱱᱚᱰᱮ ᱚᱞ ᱤᱛᱩᱱ ᱟᱥᱲᱟ ᱨᱮ ᱟᱞᱮᱭᱟᱜ ᱥᱟᱱᱟᱢ ᱠᱟᱹᱢᱤ ᱦᱚᱨᱟ ᱨᱮ ᱠᱚᱲᱟ ᱥᱟᱞᱟᱜ ᱮᱠᱫᱚᱢ ᱢᱤᱫ ᱦᱚᱨ ᱢᱤᱫ ᱰᱟᱦᱟᱨ ᱛᱮ ᱥᱤᱧ ᱧᱤᱫᱟᱹ ᱟᱞᱮ ᱥᱟᱞᱟᱜ ᱢᱮᱱᱟᱜ ᱠᱚᱜᱮᱭᱟ᱾ ᱟᱨ ᱩᱱᱠᱩ ᱦᱚᱸ ᱠᱟᱯᱷᱤ ᱪᱮᱥᱴᱟ ᱨᱮᱜᱮ ᱢᱮᱱᱟᱜ ᱠᱚᱣᱟ᱾ ᱛᱮᱦᱮᱧ ᱡᱟᱦᱟᱸ ᱵᱟᱦᱟ ᱵᱚᱸᱜᱟ ᱠᱚᱢᱤᱴᱤ, ᱠᱷᱚᱲᱚᱜᱽᱯᱩᱨ ᱨᱮ ᱵᱟᱦᱟ ᱵᱚᱸᱜᱟ ᱠᱚᱢᱤᱴᱤ ᱡᱟᱦᱟᱸ ᱟᱨ ᱮᱥᱮᱠᱟ ᱠᱚᱢᱤᱴᱤ ᱢᱤᱞᱟᱹᱣ ᱠᱟᱛᱮ ᱡᱟᱦᱟᱸ ᱛᱮᱦᱮᱧ ᱵᱟᱦᱟ ᱵᱚᱸᱜᱟ ᱪᱟᱞᱟᱜ ᱠᱟᱱᱟ ᱱᱚᱣᱟ ᱠᱷᱚᱲᱚᱜᱽᱯᱩᱨ ᱨᱮᱫᱚ 37 ᱵᱚᱪᱷᱚᱨ ᱨᱮᱱᱟᱜ ᱵᱟᱦᱟ ᱵᱚᱸᱜᱟ ᱠᱚᱢᱤᱴᱤ ᱪᱟᱞᱟᱜ, ᱢᱟᱱᱮ ᱛᱮᱦᱮᱧ ᱪᱟᱞᱟᱜ ᱠᱟᱱᱟ ᱱᱚᱣᱟ ᱯᱨᱳᱜᱨᱟᱢ᱾ ᱱᱚᱣᱟ ᱨᱮ ᱟᱹᱰᱤ ᱜᱟᱱ ᱦᱚᱲ ᱯᱮ ᱧᱮᱞ ᱧᱟᱢᱮᱫ ᱠᱚᱜᱮᱭᱟ, ᱟᱹᱰᱤ ᱜᱟᱱ ᱦᱚᱲ ᱡᱷᱟᱹᱞ ᱡᱷᱟᱲᱠᱷᱚᱸᱰ, ᱩᱲᱤᱥᱥᱟ, ᱵᱤᱦᱟᱨ, ᱡᱷᱟᱲᱠᱷᱚᱸᱰ ᱥᱮ ᱣᱮᱥᱴ ᱵᱮᱝᱜᱚᱞ, ᱟᱹᱰᱤ ᱫᱩᱨ ᱫᱟᱨᱟᱡᱽ ᱠᱷᱚᱱ, ᱦᱟᱸᱰᱮ ᱠᱷᱚᱱ ᱱᱟᱰᱮ ᱠᱷᱚᱱ ᱦᱮᱡ ᱠᱟᱛᱮᱫ ᱛᱮᱦᱮᱧ ᱱᱚᱣᱟ ᱵᱟᱦᱟ ᱵᱚᱸᱜᱟ ᱠᱚ ᱥᱟᱹᱠᱷᱤ ᱥᱚᱵᱷᱟᱭᱮᱜᱼᱟ᱾ ᱟᱞᱮ ᱦᱚᱸ ᱟᱯᱮ ᱥᱚᱵ ᱠᱚᱯᱮ ᱦᱮᱡ ᱟᱠᱟᱱᱟ, ᱱᱩᱠᱩ ᱯᱮ ᱦᱮᱡ ᱟᱠᱟᱱᱟ, ᱱᱚᱣᱟ ᱛᱮᱜᱮ ᱟᱹᱰᱤ ᱠᱷᱩᱥᱤ ᱞᱮ ᱵᱩᱡᱷᱟᱹᱣᱮᱜᱼᱟ᱾ ᱚᱱᱟᱛᱮ ᱢᱟᱱᱮ ᱱᱤᱭᱟᱹ ᱜᱮ ᱟᱹᱞᱤᱧᱟᱜ ᱫᱚ ᱱᱤᱭᱟᱹ ᱥᱟᱸᱫᱮᱥ ᱛᱟᱦᱮᱱᱟ, ᱱᱚᱝᱠᱟ ᱜᱮ ᱦᱚᱲ ᱡᱩᱢᱤᱫ ᱨᱮᱵᱚᱱ ᱛᱟᱦᱮᱱ ᱢᱟ ᱟᱨ ᱱᱚᱝᱠᱟ ᱜᱮ ᱟᱵᱚᱣᱟᱜ ᱡᱟᱦᱟᱸ ᱵᱟᱦᱟ ᱵᱚᱸᱜᱟ ᱠᱚ ᱡᱟᱦᱟᱸ ᱜᱮ ᱟᱵᱚᱣᱟᱜ ᱠᱟᱹᱢᱤ ᱦᱚᱨᱟ ᱢᱮᱱᱟᱜᱼᱟ, ᱱᱚᱝᱠᱟ ᱛᱮ᱾ ᱡᱚᱦᱟᱨ ᱜᱮ ᱜᱚᱢᱠᱮ, ᱯᱳᱭᱞᱳ ᱛᱮ ᱟᱢᱟᱜ ᱩᱯᱨᱩᱢ ᱞᱟᱹᱭ ᱛᱟᱢ᱾ ᱦᱮᱸ, ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱚᱵᱤᱱ ᱴᱩᱰᱩ᱾ ᱱᱚᱰᱮ ᱡᱮ ᱠᱷᱚᱲᱚᱜᱽᱯᱩᱨ ᱴᱟᱣᱩᱱ ᱨᱮ ᱡᱟᱦᱟᱸ ᱵᱟᱦᱟ ᱵᱚᱸᱜᱟ ᱦᱩᱭᱩᱜ ᱠᱟᱱᱟ, ᱱᱚᱣᱟ ᱵᱟᱦᱟ ᱵᱚᱸᱜᱟ ᱫᱚ ᱛᱤᱥ ᱠᱷᱚᱱᱟᱜ ᱦᱩᱭᱩᱜ ᱠᱟᱱᱟ? ᱱᱚᱣᱟ ᱠᱷᱚᱲᱚᱜᱽᱯᱩᱨ ᱨᱮ ᱴᱟᱣᱩᱱ ᱨᱮ ᱡᱟᱦᱟᱸ ᱱᱚᱣᱟ ᱵᱟᱦᱟ ᱵᱚᱸᱜᱟ ᱦᱩᱭᱩᱜ ᱠᱟᱱᱟ, ᱱᱚᱣᱟ ᱫᱚ 37 ᱥᱮᱨᱢᱟ ᱥᱮᱴᱮᱨ ᱟᱠᱟᱱᱟ᱾ ᱟᱨ ᱤᱧ ᱫᱚ ᱱᱚᱣᱟ ᱠᱷᱚᱲᱚᱜᱽᱯᱩᱨ ᱴᱟᱣᱩᱱ ᱨᱤᱱᱤᱡ ᱯᱟᱨᱟᱱᱤᱠ ᱵᱟᱵᱟ ᱠᱟᱹᱱᱟᱹᱧ᱾ ᱱᱚᱣᱟ ᱡᱟᱦᱟᱸ ᱵᱟᱦᱟ ᱵᱚᱸᱜᱟ ᱦᱩᱭᱩᱜ ᱠᱟᱱᱟ, ᱱᱚᱣᱟ ᱫᱚ ᱴᱷᱟᱲᱚ ᱜᱚᱴᱟ ᱰᱮᱴ ᱠᱟᱱᱟ ᱥᱮ? ᱦᱮᱸ, ᱱᱚᱣᱟ ᱫᱚ ᱟᱞᱮ ᱫᱚ ᱱᱚᱣᱟ ᱵᱟᱞᱮ ᱢᱩᱞᱩᱜ 5 ᱢᱟᱦᱟ ᱨᱮ ᱡᱟᱦᱟᱸ ᱥᱩᱠᱩᱨᱵᱟᱨ ᱧᱩᱨᱩᱜᱼᱟ, ᱚᱱᱟ ᱨᱮᱜᱮ ᱞᱮ ᱴᱷᱟᱲᱚ ᱜᱚᱴᱟᱭᱟ᱾ ᱥᱟᱶᱛᱮ ᱟᱵᱚ ᱱᱚᱣᱟ ᱵᱟᱦᱟ ᱵᱚᱸᱜᱟ ᱫᱚ ᱚᱠᱚᱭ ᱥᱟᱯᱲᱟᱣ ᱟᱠᱟᱫᱟ? ᱱᱚᱣᱟ ᱵᱟᱦᱟ ᱵᱚᱸᱜᱟ ᱫᱚ ᱟᱞᱮ ᱠᱷᱚᱲᱚᱜᱽᱯᱩᱨ ᱨᱮᱱ ᱥᱟᱱᱟᱢ ᱢᱟᱱᱮ ᱢᱟᱹᱡᱷᱤ ᱵᱟᱵᱟ, ᱡᱚᱜᱚ ᱵᱟᱵᱟ, ᱯᱟᱨᱟᱱᱤᱠ ᱵᱟᱵᱟ, ᱥᱩᱛᱨᱮᱛ ᱜᱚᱢᱠᱮ, ᱯᱟᱨᱥᱮᱛ ᱜᱚᱢᱠᱮ, ᱱᱚᱣᱟ ᱠᱷᱚᱲᱚᱜᱽᱯᱩᱨ ᱨᱮᱱ ᱥᱟᱱᱟᱢ ᱟᱵᱚ ᱥᱟᱱᱛᱟᱲ ᱥᱚᱢᱟᱡᱽ ᱨᱮᱱ ᱦᱚᱲ ᱟᱵᱚ ᱢᱮᱥᱟ ᱠᱟᱛᱮ ᱱᱚᱣᱟ ᱵᱟᱦᱟ ᱵᱚᱸᱜᱟ ᱫᱚᱞᱮ ᱵᱟᱧᱪᱟᱣ ᱫᱚᱦᱚ ᱟᱠᱟᱫᱼᱟ ᱟᱨ ᱵᱟᱦᱟ ᱵᱚᱸᱜᱟ ᱞᱮ ᱠᱚᱨᱟᱣ ᱤᱫᱤᱭᱮᱫ ᱠᱟᱱᱟ᱾ ᱟᱵᱚᱣᱟᱜ ᱥᱟᱱᱛᱟᱲᱟᱜ ᱡᱟᱦᱟᱸ ᱟᱹᱨᱤᱪᱟᱹᱞᱤ, ᱞᱟᱭᱼᱞᱟᱠᱪᱟᱨ ᱪᱤᱠᱟᱹ ᱞᱮᱠᱟᱛᱮᱵᱚᱱ ᱵᱟᱧᱪᱟᱣ ᱫᱚᱦᱚᱭᱟ, ᱚᱱᱟ ᱞᱮᱠᱟᱛᱮ ᱟᱞᱮ ᱫᱚᱞᱮ ᱪᱷᱩᱴᱟᱹᱣ ᱟᱠᱟᱱᱟ᱾ ᱵᱟᱦᱟ ᱵᱚᱸᱜᱟ ᱨᱮ ᱚᱠᱚᱭ ᱠᱚ ᱱᱮᱣᱛᱟ ᱢᱮᱱᱟᱜ ᱠᱚᱣᱟ? ᱱᱚᱣᱟ ᱵᱟᱦᱟ ᱵᱚᱸᱜᱟ ᱨᱮ ᱢᱟᱱᱮ ᱠᱷᱚᱲᱚᱜᱽᱯᱩᱨ ᱰᱤᱵᱷᱤᱥᱚᱱ DRM ᱜᱚᱢᱠᱮ ᱱᱮᱣᱛᱟ ᱢᱮᱱᱟᱭᱟ, ᱟᱨ ᱣᱟᱨᱠᱥᱚᱯ ᱨᱮᱱ CWM ᱜᱚᱢᱠᱮ ᱱᱮᱣᱛᱟ ᱢᱮᱱᱟᱭᱟ, ᱟᱨ ᱟᱨᱦᱚᱸ ᱱᱚᱣᱟ ᱥᱮᱬᱟ ᱥᱮᱬᱟ ᱚᱯᱷᱤᱥᱟᱨ ᱜᱚᱢᱠᱮ ᱠᱚ ᱱᱮᱣᱛᱟ ᱞᱮ ᱮᱢ ᱟᱠᱟᱫ ᱠᱚᱣᱟ, ᱩᱱᱠᱩ ᱠᱚ ᱱᱚᱣᱟ ᱥᱴᱮᱡᱽ ᱨᱮᱠᱚ ᱥᱮᱴᱮᱨᱚᱜ ᱜᱮᱭᱟ᱾ ᱥᱟᱱᱟᱢ ᱠᱚᱜᱮ ᱟᱞᱮ ᱠᱷᱚᱲᱚᱜᱽᱯᱩᱨ ᱵᱟᱦᱟ ᱵᱚᱸᱜᱟ ᱠᱚᱢᱤᱴᱤ ᱯᱟᱦᱴᱟ ᱠᱷᱚᱱᱟᱜ ᱟᱹᱰᱤ ᱥᱟᱨᱦᱟᱣ ᱞᱮ ᱪᱟᱞ ᱟᱯᱮ ᱠᱟᱱᱟ᱾ ᱥᱟᱶᱛᱮ ᱜᱚᱰ ᱡᱚᱦᱟᱨ᱾ ᱟᱵᱚ ᱡᱟᱦᱟᱸᱭ ᱠᱚᱵᱚᱱ ᱪᱟᱞᱟᱜ ᱠᱟᱱᱟ, ᱥᱟᱱᱟᱢ ᱠᱚᱜᱮ ᱱᱟᱯᱟᱭ ᱨᱮᱵᱚᱱ ᱪᱟᱞᱟᱜ ᱢᱟ, ᱜᱤᱫᱽᱨᱟᱹ ᱯᱤᱫᱽᱨᱟᱹ ᱟᱛᱮ ᱵᱚᱱ ᱪᱟᱞᱟᱜ ᱢᱟ, ᱟᱨ ᱱᱚᱣᱟ ᱨᱟᱹᱥᱠᱟᱹ ᱨᱮᱵᱚᱱ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾